ᱥᱩᱵᱷᱟᱥ ᱢᱟᱢᱟ ᱧᱩᱛᱩᱢ ᱜᱮ ᱧᱩᱢ, ᱥᱩᱵᱷᱟᱥ ᱢᱟᱢᱟ ᱧᱩᱛᱩᱢ ᱜᱮ ᱧᱩᱢ, ᱥᱚᱝᱢᱚᱨᱢᱚᱨ ᱥᱮ ᱵᱚᱱᱤ ᱢᱩᱨᱚᱛ ᱦᱳ ᱛᱩᱢ᱾ ᱥᱩᱵᱷᱟᱥ ᱢᱟᱢᱟ ᱧᱩᱛᱩᱢ ᱜᱮ ᱧᱩᱢ, ᱥᱩᱵᱷᱟᱥ ᱢᱟᱢᱟ ᱧᱩᱛᱩᱢ ᱜᱮ ᱧᱩᱢ᱾ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱟᱹᱜᱩ ᱠᱟᱛᱮ ᱤᱧ ᱦᱮᱡ ᱥᱮᱴᱮᱨ ᱟᱠᱟᱱᱟ ᱟᱯᱮ ᱠᱚ ᱞᱟᱹᱜᱤᱫ, ᱡᱟᱦᱟᱸ ᱫᱚ ᱠᱚᱲᱟ ᱠᱩᱲᱤ ᱡᱟᱦᱟᱸᱭ ᱯᱮ ᱫᱩᱞᱟᱹᱲᱮᱫ ᱠᱟᱱᱟ, ᱛᱚ ᱩᱱᱠᱩ ᱞᱟᱹᱜᱤᱫ ᱫᱚ ᱟᱹᱰᱤ ᱵᱮᱥᱴ ᱱᱤᱭᱟᱹ ᱵᱷᱤᱰᱤᱭᱳ ᱦᱩᱭᱩᱜ ᱞᱟᱹᱜᱤᱫ, ᱪᱮᱫᱟᱜ ᱥᱮ ᱚᱱᱠᱟᱱ ᱴᱟᱭᱴᱮᱞ ᱟᱨ ᱚᱱᱠᱟ ᱜᱮ ᱵᱷᱤᱰᱤᱭᱳ ᱦᱚᱸ ᱢᱮᱱᱟᱜᱼᱟ, ᱡᱟᱦᱟᱸ ᱫᱚ ᱟᱯᱮ ᱱᱤᱭᱟᱹ ᱯᱮ ᱧᱮᱞ ᱞᱮᱠᱷᱟᱱ ᱟᱹᱰᱤ ᱢᱚᱡᱽ ᱯᱮ ᱟᱹᱭᱠᱟᱹᱣ ᱫᱟ᱾ ᱛᱚ ᱚᱱᱟ ᱠᱟᱛᱮᱧ ᱢᱮᱱᱫᱟ, ᱮᱦᱚᱵ ᱠᱷᱚᱱ ᱢᱩᱪᱟᱹᱫ ᱨᱮ ᱡᱚᱲᱟᱣ ᱛᱟᱦᱮᱱ ᱛᱟᱵᱚᱱ ᱯᱮ, ᱨᱤᱠᱩᱭᱮᱥᱴ ᱢᱮᱱᱟᱜᱼᱟ᱾ ᱟᱨ ᱡᱟᱦᱟᱸᱭ ᱯᱮ ᱫᱩᱞᱟᱹᱲᱮᱫ ᱩᱱᱠᱩ ᱫᱚ ᱡᱟᱹᱨᱩᱲ ᱧᱮᱞ ᱛᱟᱵᱚᱱ ᱯᱮ, ᱡᱟᱦᱟᱸ ᱫᱚ ᱤᱱᱟᱹᱜ ᱢᱚᱡᱽ ᱥᱮᱨᱮᱧ ᱢᱮᱱᱟᱜᱼᱟ᱾ ᱛᱚ ᱯᱟᱹᱦᱤᱞ ᱫᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱛᱟᱨᱯᱚᱨᱮᱧ ᱞᱟᱹᱭ ᱟᱵᱚᱱ ᱠᱟᱱ ᱛᱟᱵᱚᱱᱟ᱾ ᱥᱚᱝᱢᱚᱨᱢᱚᱨ ᱥᱮ ᱵᱚᱱᱤ ᱢᱩᱨᱚᱛ ᱦᱳ ᱛᱩᱢ, ᱥᱚᱝᱢᱚᱨᱢᱚᱨ ᱥᱮ ᱵᱚᱱᱤ ᱢᱩᱨᱚᱛ ᱦᱳ ᱛᱩᱢ᱾ ᱟᱢ ᱩᱭᱦᱟᱹᱨ ᱛᱮ ᱢᱚᱱᱮ ᱛᱟᱦᱮᱱ ᱜᱩᱢᱥᱩᱢ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱷᱩᱢᱠᱟ ᱜᱮ ᱟᱹᱭᱠᱟᱹᱣ ᱮᱱᱟ, ᱥᱟᱶᱛᱮ ᱟᱹᱰᱤ ᱢᱚᱱᱮ ᱨᱮᱦᱚᱸ ᱟᱹᱰᱤ ᱨᱟᱹᱥᱠᱟᱹ ᱢᱚᱡᱽ ᱜᱮ ᱟᱹᱭᱠᱟᱹᱣ ᱮᱱᱟ᱾ ᱡᱟᱦᱟᱸ ᱫᱚ ᱴᱟᱭᱴᱮᱞ ᱨᱮᱭᱟᱜ ᱧᱩᱛᱩᱢ ᱫᱚᱠᱚ ᱫᱚᱦᱚ ᱠᱟᱫᱟ ᱥᱚᱝᱢᱚᱨᱢᱚᱨ ᱠᱤ ᱢᱩᱨᱚᱛ᱾ ᱛᱚ ᱱᱚᱝᱠᱟ ᱢᱤᱫᱴᱮᱱ ᱟᱹᱰᱤ ᱢᱚᱡᱽ ᱴᱟᱭᱴᱮᱞ ᱠᱚ ᱮᱢ ᱠᱟᱫ ᱛᱟᱵᱚᱱᱟ, ᱡᱟᱦᱟᱸ ᱫᱚ ᱟᱹᱰᱤ ᱢᱚᱡᱽ ᱫᱩᱞᱟᱹᱲ ᱥᱮᱨᱮᱧ ᱠᱟᱱ ᱛᱟᱵᱚᱱᱟ, ᱥᱟᱶᱛᱮ ᱞᱤᱨᱤᱠᱥ ᱫᱚ ᱥᱟᱡᱟᱣ ᱠᱟᱫ ᱛᱟᱵᱚᱱᱟ ᱨᱟᱦᱩᱞ ᱴᱩᱰᱩ ᱥᱟᱶᱛᱮ ᱜᱟᱝᱜᱟᱨᱟᱢ ᱢᱟᱨᱟᱱᱰᱤ᱾ ᱛᱚ ᱜᱟᱛᱮ ᱠᱚ, ᱱᱤᱭᱟᱹ ᱫᱚ ᱢᱤᱣᱡᱤᱠ ᱮ ᱮᱢ ᱠᱟᱫᱟ ᱰᱤᱡᱮ ᱚᱵᱤᱱᱟᱥ ᱟᱨ ᱥᱤᱝᱜᱟᱨ ᱫᱚ ᱠᱟᱱ ᱛᱟᱵᱚᱱᱟᱭ ᱨᱟᱦᱩᱞ ᱴᱩᱰᱩ ᱥᱟᱶᱛᱮ ᱢᱚᱱᱤᱠᱟ ᱥᱚᱨᱮᱱ᱾ ᱥᱩᱵᱷᱟᱥ ᱢᱟᱢᱟ ᱧᱩᱛᱩᱢ ᱜᱮ ᱧᱩᱢ, ᱥᱚᱝᱢᱚᱨᱢᱚᱨ ᱥᱮ ᱵᱚᱱᱤ ᱢᱩᱨᱚᱛ ᱦᱳ ᱛᱩᱢ, ᱥᱚᱝᱢᱚᱨᱢᱚᱨ ᱥᱮ ᱵᱚᱱᱤ ᱢᱩᱨᱚᱛ ᱦᱳ ᱛᱩᱢ᱾ ᱟᱨ ᱦᱤᱨᱳ ᱟᱨ ᱦᱤᱨᱳᱭᱤᱱ ᱫᱚᱠᱤᱱ ᱠᱟᱹᱢᱤ ᱠᱮᱫᱟ ᱥᱩᱨᱚᱡᱽ ᱢᱩᱨᱢᱩ ᱥᱟᱶᱛᱮ ᱥᱚᱯᱱᱟ ᱦᱟᱸᱥᱫᱟ᱾ ᱟᱨ ᱱᱩᱠᱤᱱ ᱫᱚ ᱱᱟᱣᱟ ᱱᱟᱣᱟ ᱜᱮᱭᱟ ᱠᱤᱱ, ᱢᱮᱱᱠᱷᱟᱱ ᱟᱹᱰᱤ ᱢᱚᱡᱽ ᱠᱤᱱ ᱮᱠᱴᱤᱝ ᱠᱟᱫ ᱛᱟᱵᱚᱱᱟ, ᱟᱹᱰᱤ ᱢᱚᱡᱽ ᱤᱧ ᱟᱹᱭᱠᱟᱹᱣ ᱠᱮᱫᱟ ᱱᱩᱠᱤᱱᱟᱜ ᱵᱷᱤᱰᱤᱭᱳ ᱧᱮᱞᱛᱮ᱾ ᱥᱟᱶᱛᱮ ᱰᱟᱭᱨᱮᱠᱴᱚᱨ ᱞᱮᱠᱟ ᱫᱚ ᱠᱟᱱᱟᱭ ᱥᱩᱱᱤᱞ ᱢᱟᱨᱟᱱᱰᱤ, ᱥᱟᱶᱛᱮ ᱰᱚᱵ ᱠᱟᱫ ᱛᱟᱵᱚᱱᱟ ᱩᱱᱤ ᱫᱚ ᱠᱮᱢᱮᱨᱟ ᱣᱟᱞᱟ ᱵᱟᱭᱟᱨ᱾ ᱟᱨ ᱠᱮᱢᱮᱨᱟ ᱣᱟᱞᱟ ᱥᱟᱸᱜᱟᱛ ᱵᱚᱱ ᱧᱮᱞ ᱵᱟᱲᱟ ᱠᱟᱫᱟ, ᱢᱮᱱᱠᱷᱟᱱ ᱱᱩᱭ ᱫᱚ ᱠᱮᱢᱮᱨᱟ ᱣᱟᱞᱟ ᱵᱟᱭᱟᱨ ᱢᱮᱱᱟᱭ ᱛᱟᱵᱚᱱᱟ᱾ ᱥᱟᱶᱛᱮ ᱮᱰᱤᱴᱤᱝ ᱠᱟᱫᱟ ᱠᱚ, ᱥᱟᱶᱛᱮ ᱥᱤᱥᱤ ᱠᱟᱫᱟ ᱠᱩᱠᱢᱩ ᱥᱴᱩᱰᱤᱭᱳ ᱥᱮᱫ ᱠᱷᱚᱱ᱾ ᱟᱨ ᱯᱨᱚᱰᱟᱠᱥᱚᱱ ᱞᱮᱠᱟᱛᱮ ᱠᱟᱹᱢᱤ ᱠᱟᱫᱟ ᱱᱩᱭ ᱫᱚ ᱥᱩᱨᱚᱡᱽ ᱢᱩᱨᱢᱩ ᱜᱮ᱾ ᱛᱚ ᱜᱟᱛᱮ ᱠᱚ, ᱯᱚᱭᱥᱟ ᱴᱟᱠᱟ ᱫᱚ ᱩᱱᱤ ᱜᱮ, ᱡᱟᱦᱟᱸ ᱫᱚ ᱯᱨᱚᱰᱟᱠᱥᱚᱱ ᱠᱟᱱᱟᱭ, ᱩᱱᱤ ᱥᱩᱨᱚᱡᱽ ᱢᱩᱨᱢᱩ ᱜᱮ᱾ ᱟᱨ ᱱᱤᱭᱟᱹ ᱫᱚ ᱥᱩᱨᱚᱡᱽ ᱢᱩᱨᱢᱩ ᱚᱯᱷᱤᱥᱤᱭᱟᱞ ᱤᱭᱩᱴᱩᱵᱽ ᱪᱮᱱᱮᱞ ᱨᱮᱜᱮ ᱛᱮᱦᱮᱧ ᱥᱮᱛᱟᱜ ᱜᱮᱠᱚ ᱟᱯᱞᱳᱰ ᱠᱟᱫᱟ, ᱡᱟᱦᱟᱸ ᱫᱚ ᱯᱷᱩᱞ ᱵᱷᱤᱰᱤᱭᱳ ᱠᱚ ᱨᱤᱞᱤᱡᱽ ᱠᱟᱫᱟ, ᱡᱟᱦᱟᱸ ᱫᱚ ᱟᱹᱰᱤ ᱢᱚᱡᱽ ᱜᱮ ᱟᱹᱭᱠᱟᱹᱣ ᱮᱱᱟ᱾ ᱚᱱᱟᱛᱮᱧ ᱧᱮᱞ ᱠᱮᱫᱟ, ᱟᱫᱚ ᱚᱱᱟᱛᱮᱧ ᱢᱮᱱᱫᱟ, ᱵᱟᱝ, ᱫᱮᱞᱟ ᱱᱤᱭᱟᱹ ᱨᱮ ᱟᱯᱰᱮᱴ ᱞᱟᱹᱭ ᱫᱚᱨᱠᱟᱨ ᱠᱟᱱ ᱜᱮᱭᱟ᱾ ᱛᱚ ᱚᱱᱟᱛᱮ ᱟᱯᱮ ᱟᱯᱰᱮᱴ ᱤᱧ ᱞᱟᱹᱭᱟᱫ ᱯᱮᱭᱟ᱾ ᱛᱚ ᱪᱟᱞᱟᱜ ᱯᱮ, ᱰᱤᱥᱠᱨᱤᱯᱥᱚᱱ ᱞᱟᱛᱟᱨ ᱨᱮ ᱢᱮᱱᱟᱜᱼᱟ ᱯᱷᱩᱞ ᱵᱷᱤᱰᱤᱭᱳ ᱨᱮᱭᱟᱜ ᱞᱤᱝᱠ, ᱟᱨ ᱧᱮᱞ ᱛᱟᱵᱚᱱ ᱯᱮ ᱟᱨ ᱢᱟᱡᱟ ᱦᱟᱛᱟᱣ ᱛᱟᱵᱚᱱ ᱯᱮ᱾ ᱟᱹᱰᱤ ᱢᱚᱡᱽ ᱤᱧ ᱟᱹᱭᱠᱟᱹᱣ ᱠᱮᱫᱟ, ᱤᱧ ᱫᱚ ᱟᱹᱰᱤ ᱢᱚᱡᱽ ᱡᱤᱭᱟᱹᱲ ᱤᱧ ᱟᱹᱭᱠᱟᱹᱣ ᱠᱮᱫᱟ, ᱪᱮᱫᱟᱜ ᱥᱮ ᱱᱚᱝᱠᱟᱱᱟᱜ ᱥᱮᱨᱮᱧ ᱟᱹᱰᱤ ᱠᱚᱢ ᱱᱚᱝᱠᱟ ᱟᱸᱡᱚᱢ ᱵᱟᱲᱟ ᱤᱭᱩᱴᱩᱵᱽ ᱠᱚᱨᱮ ᱦᱚᱸ᱾ ᱛᱚ ᱯᱷᱟᱥᱴ ᱴᱟᱭᱤᱢ ᱱᱚᱝᱠᱟᱧ ᱟᱸᱡᱚᱢ ᱵᱟᱲᱟ ᱠᱮᱫᱟ, ᱡᱟᱦᱟᱸ ᱫᱚ ᱢᱚᱡᱽ ᱧᱚᱜ ᱤᱧ ᱟᱹᱭᱠᱟᱹᱣ ᱠᱮᱫᱟ᱾ ᱛᱚ ᱟᱯᱮ ᱯᱮ ᱧᱮᱞ ᱞᱮᱠᱷᱟᱱ ᱟᱯᱮ ᱢᱚᱡᱽ ᱯᱮ ᱟᱹᱭᱠᱟᱹᱣ ᱜᱮᱭᱟ ᱡᱟᱹᱨᱩᱲ ᱡᱟᱹᱱᱤᱡ᱾ ᱛᱚ ᱪᱟᱞᱟᱜ ᱯᱮ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱠᱞᱤᱠ ᱛᱟᱵᱚᱱ ᱯᱮ, ᱧᱮᱞ ᱛᱟᱵᱚᱱ ᱯᱮ, ᱤᱱᱡᱚᱭ ᱛᱟᱵᱚᱱ ᱯᱮ᱾ ᱟᱨ ᱜᱟᱛᱮ ᱠᱩᱲᱤ ᱴᱷᱮᱱ ᱥᱮ ᱜᱟᱛᱮ ᱠᱚᱲᱟ ᱴᱷᱮᱱ ᱦᱚᱸ ᱥᱮᱭᱟᱨ ᱠᱚ ᱛᱟᱵᱚᱱ ᱯᱮ, ᱴᱷᱤᱠ ᱜᱮᱭᱟ? ᱤᱱᱟᱹ ᱫᱚ ᱩᱱᱠᱩ ᱦᱚᱸ ᱢᱚᱡᱽ ᱧᱚᱜ ᱠᱚ ᱟᱹᱭᱠᱟᱹᱣᱟ᱾ ᱛᱚ ᱚᱱᱠᱟ ᱛᱮᱦᱮᱧ ᱟᱯᱰᱮᱴ ᱛᱟᱦᱮᱸ ᱠᱟᱱᱟ, ᱟᱯᱮ ᱯᱮ ᱠᱩᱥᱤᱭᱟᱜ ᱜᱮ ᱡᱟᱹᱱᱤᱡ ᱡᱟᱦᱟᱸ ᱨᱤᱡᱮᱱ ᱛᱮ᱾ ᱛᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱚᱱᱠᱟ ᱜᱮ ᱧᱟᱯᱟᱢ ᱵᱚᱱ ᱱᱟᱣᱟᱱᱟᱜ ᱫᱷᱟᱢᱟᱠᱟᱫᱟᱨ ᱵᱷᱤᱰᱤᱭᱳ ᱟᱹᱜᱩ ᱠᱟᱛᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱣᱟ ᱢᱟᱨᱟᱝ ᱜᱮ, ᱧᱟᱯᱟᱢ ᱱᱮᱠᱥᱴ ᱵᱷᱤᱰᱤᱭᱳ ᱨᱮ᱾ ᱩᱱ ᱞᱟᱹᱜᱤᱫ ᱛᱮ ᱡᱚᱛᱚ ᱜᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾ संगमरमर से बनी मूरत हो तुम, संगमरमर से बनी मूरत हो तुम। संगमरमर से बनी मूरत हो तुम।